ᱥᱚᱯᱚᱛ ᱠᱚ ᱦᱟᱛᱟᱣ ᱠᱮᱜᱼᱟ 20 ᱡᱩᱱ 1855 ᱥᱟᱞ᱾ ᱟᱨ ᱜᱚᱯᱚᱡ ᱫᱚ ᱮᱦᱚᱵ ᱮᱱᱟ 7 ᱡᱩᱞᱟᱭ 1855 ᱠᱷᱚᱱ᱾ ᱚᱱᱟ ᱯᱟᱸᱪ ᱜᱟᱹᱴᱷᱤᱭᱟᱹ ᱵᱟᱲᱮ ᱵᱩᱴᱟᱹ ᱱᱤᱛ ᱦᱚᱸ ᱢᱮᱱᱟᱜᱼᱟ, ᱚᱱᱟ ᱠᱨᱟᱱᱛᱤ ᱥᱛᱷᱚᱞ ᱠᱚ ᱧᱩᱛᱩᱢ ᱟᱠᱟᱫᱟ᱾ ᱚᱸᱰᱮ ᱠᱷᱚᱱ ᱜᱚᱯᱚᱡ ᱫᱚ ᱮᱦᱚᱵ ᱮᱱᱟ, ᱦᱩᱞ, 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 ᱢᱟᱱᱮ ᱜᱚᱡ ᱠᱚᱣᱟ ᱵᱚ, ᱜᱚᱡ ᱠᱚᱣᱟ ᱵᱚ᱾ ᱛᱚ ᱥᱤᱫᱩ ᱢᱩᱨᱢᱩ ᱟᱨ ᱟᱵᱚᱨᱮᱱ ᱦᱟᱡᱟᱨ ᱦᱟᱡᱟᱨ ᱦᱚᱲ ᱢᱟᱭᱟᱢ ᱠᱚ ᱞᱤᱸᱜᱤ ᱠᱮᱜᱼᱟ, ᱡᱤᱣᱤ ᱠᱚ ᱟᱞᱟᱭ ᱠᱮᱜᱼᱟ᱾ ᱚᱱᱠᱟᱛᱮ ᱱᱚᱣᱟ ᱫᱤᱥᱚᱢ ᱫᱚᱵᱚ ᱡᱤᱛᱠᱟᱹᱨ ᱠᱮᱜᱼᱟ᱾ ᱥᱟᱱᱛᱟᱞ ᱯᱟᱨᱜᱟᱱᱟ, ᱵᱷᱟᱨᱚᱛ ᱫᱤᱥᱚᱢ ᱨᱮ ᱯᱟᱹᱦᱤᱞᱟ ᱨᱟᱡᱽ ᱵᱮᱱᱟᱣ ᱮᱱᱟ ᱥᱟᱱᱛᱟᱞ ᱯᱟᱨᱜᱟᱱᱟ, ᱡᱚᱵᱠᱤ ᱵᱷᱟᱨᱚᱛ ᱨᱟᱡᱽ ᱫᱚ 1947 ᱨᱮ 15 ᱟᱜᱚᱥᱴ ᱠᱚ ᱟᱡᱟᱫ ᱠᱮᱜᱼᱟ᱾ ᱞᱮᱠᱤᱱ ᱱᱚᱜᱼᱚᱭ ᱡᱮ ᱫᱤᱥᱚᱢ ᱵᱚ ᱧᱟᱢ ᱠᱮᱜᱼᱟ ᱥᱟᱱᱛᱟᱞ ᱯᱟᱨᱜᱟᱱᱟ, ᱟᱨ ᱵᱷᱟᱨᱚᱛ ᱫᱤᱥᱚᱢ ᱨᱮ ᱯᱟᱞᱮ ᱡᱮᱛᱮ ᱠᱷᱚᱱ ᱰᱷᱮᱨ ᱟᱹᱫᱤᱵᱟᱹᱥᱤ ᱦᱚᱸ ᱥᱟᱱᱛᱟᱞ ᱜᱮ ᱢᱮᱱᱟᱜ ᱠᱚᱣᱟ᱾ ᱟᱫᱚ ᱚᱱᱟ ᱩᱭᱦᱟᱹᱨ ᱛᱮ ᱟᱵᱚ ᱜᱚᱴᱟ ᱫᱤᱥᱚᱢ ᱵᱟᱨᱭᱟ ᱢᱩᱨᱛᱤ ᱵᱚ ᱵᱮᱱᱟᱣᱮᱫ ᱠᱤᱱᱟ, ᱥᱤᱫᱩ ᱢᱩᱨᱢᱩ, ᱠᱟᱹᱱᱦᱩ ᱢᱩᱨᱢᱩ, ᱟᱨ 30 ᱡᱩᱱ ᱦᱩᱞ ᱢᱟᱦᱟ ᱞᱮᱠᱟᱛᱮ ᱵᱚ ᱢᱟᱱᱟᱣᱮᱫᱼᱟ᱾ ᱟᱫᱚ ᱥᱟᱱᱛᱟᱞ ᱯᱟᱨᱜᱟᱱᱟ ᱨᱮᱫᱚ ᱤᱧ ᱫᱚ ᱵᱷᱚᱜᱽᱱᱟᱰᱤ ᱦᱚᱸ 30 ᱡᱩᱱ ᱤᱧ ᱥᱮᱱ ᱟᱠᱟᱱᱟ ᱵᱟᱨ ᱯᱮ ᱫᱷᱟᱣ, ᱟᱨ ᱜᱚᱴᱟ ᱜᱤᱧ ᱧᱮᱞ ᱠᱚᱣᱟ 30 ᱡᱩᱱ ᱨᱮ ᱱᱚᱣᱟ ᱫᱚ ᱦᱩᱞ ᱢᱟᱦᱟ ᱡᱟᱭᱜᱟ ᱨᱮ ᱵᱩᱞ ᱢᱟᱦᱟ ᱞᱮᱠᱟᱛᱮ ᱢᱟᱱᱟᱜ ᱠᱟᱱᱟ᱾ ᱜᱚᱴᱟ ᱦᱚᱲ ᱠᱚ ᱵᱩᱞ ᱠᱚᱜᱼᱟ, ᱦᱩᱞ ᱨᱮᱭᱟᱜ ᱢᱟᱱᱮ ᱪᱮᱫ ᱵᱟᱠᱚ ᱵᱟᱰᱟᱭᱟ᱾ ᱟᱫᱚ ᱱᱚᱣᱟ ᱢᱮᱱᱛᱮ ᱜᱮ ᱟᱵᱚᱣᱟᱜ ᱫᱤᱥᱚᱢ ᱦᱟᱥᱟ ᱡᱤᱛᱠᱟᱹᱨ ᱨᱮᱭᱟᱜ ᱠᱟᱛᱷᱟ ᱦᱚᱸ ᱦᱚᱲ ᱵᱟᱠᱚ ᱵᱟᱰᱟᱭᱟ᱾ ᱡᱟᱠ, ᱢᱟᱦᱟᱱ ᱟᱵᱚᱨᱮᱱ ᱥᱟᱹᱦᱤᱫ ᱥᱤᱫᱩ ᱢᱩᱨᱢᱩ, ᱠᱟᱹᱱᱦᱩ ᱢᱩᱨᱢᱩ ᱛᱟᱠᱚᱣᱟᱜ ᱵᱟᱨᱮ ᱨᱮᱦᱚᱸ ᱯᱟᱞᱮᱱ ᱵᱟᱠᱚ ᱵᱟᱰᱟᱭᱟ᱾ ᱟᱨ ᱚᱱᱟ ᱛᱮᱜᱮ ᱱᱤᱛ ᱵᱤᱨᱥᱟ ᱢᱩᱱᱰᱟᱣᱟᱜ ᱢᱩᱨᱛᱤ ᱫᱚ ᱜᱚᱴᱟ ᱫᱤᱥᱚᱢ ᱯᱷᱟᱭᱞᱟᱣ ᱮᱱᱟ, ᱯᱟᱨᱞᱤᱭᱟᱢᱮᱱᱴ ᱨᱮᱦᱚᱸ ᱟᱨ ᱡᱮᱛᱮ ᱨᱟᱡᱽ ᱨᱮ᱾ ᱞᱮᱠᱤᱱ ᱥᱤᱫᱩ ᱠᱟᱹᱱᱦᱩᱣᱟᱜ ᱧᱩᱛᱩᱢ ᱛᱮᱫᱚ ᱵᱟᱨᱭᱟ ᱨᱟᱠᱥᱟᱥ ᱞᱮᱠᱟ ᱢᱩᱨᱛᱤ ᱠᱚ ᱫᱚᱦᱚ ᱟᱠᱟᱫ ᱠᱤᱱᱟ᱾ ᱟᱨ ᱩᱱᱠᱤᱱ ᱫᱚ ᱥᱟᱹᱦᱤᱫ ᱪᱮ ᱢᱟᱦᱟᱱ ᱥᱟᱹᱦᱤᱫ ᱟᱠᱟᱨ ᱛᱮᱫᱚ ᱱᱟ ᱱᱚᱰᱮᱱ ᱦᱚᱲ ᱠᱚ ᱪᱤᱱᱦᱟᱹᱣᱮᱫ ᱠᱤᱱᱟ, ᱱᱟ ᱟᱥᱟᱢ, ᱵᱟᱝᱜᱟᱞ, ᱵᱤᱦᱟᱨ ᱨᱮᱱ ᱦᱚᱲ ᱠᱚ ᱪᱤᱱᱦᱟᱹᱣᱮᱫ ᱠᱤᱱᱟ᱾ ᱛᱚ ᱦᱟᱥᱟ ᱵᱤᱡᱚᱭ ᱫᱤᱵᱚᱥ ᱠᱟᱱᱟ, 22 ᱰᱤᱥᱮᱢᱵᱚᱨ 1855᱾ ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱵᱷᱟᱥᱟ ᱫᱤᱵᱚᱥ ᱞᱮᱠᱟᱛᱮ